ᱡᱚᱦᱟᱨ, ᱤᱧ ᱵᱷᱟᱜᱽᱢᱟᱛ ᱢᱩᱨᱢᱩ᱾ ᱱᱤᱛᱚᱜ ᱯᱮ ᱧᱮᱞᱮᱫ ᱛᱟᱵᱚᱱᱟ ᱥᱟᱱᱟᱢ ᱵᱚᱭᱦᱟ ᱢᱤᱥᱤ ᱠᱚ ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮ ᱫᱮᱞᱟ ᱥᱟᱱᱟᱢ ᱵᱚᱭᱦᱟ ᱢᱤᱥᱤ ᱠᱚ ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱥᱟᱱᱟᱢ ᱠᱚ ᱞᱟᱹᱜᱤᱫ ᱪᱟᱞ ᱠᱮᱜ ᱟᱹᱧ ᱫᱚᱦᱲᱟ ᱛᱮ ᱜᱩᱱᱢᱟᱱ ᱞᱟᱥᱟᱬᱦᱮᱫ ᱜᱚᱰ ᱡᱚᱦᱟᱨ᱾ ᱛᱚᱵᱮ ᱛᱮᱦᱮᱧ ᱱᱚᱣᱟ ᱵᱷᱤᱰᱤᱭᱳ ᱨᱮ ᱱᱮᱦᱚᱨ ᱟᱠᱚᱣᱟᱹᱧ ᱥᱚᱢᱟᱡᱽ ᱥᱩᱥᱟᱹᱨᱤᱭᱟᱹ, ᱥᱟᱶᱛᱟ ᱞᱟᱹᱣᱲᱤᱭᱟᱹ, ᱫᱷᱚᱨᱚᱢ ᱫᱚᱨᱚᱫᱤᱭᱟᱹ ᱥᱟᱶᱛᱮ ᱜᱚᱴᱟ ᱫᱤᱥᱚᱢ ᱨᱤᱱ ᱟᱹᱛᱩ ᱴᱚᱞᱟ ᱯᱤᱪᱷᱤ ᱢᱮᱱᱟᱜ ᱟᱠᱟᱫ ᱠᱚ ᱢᱟᱹᱡᱷᱤ ᱵᱟᱵᱟ ᱠᱚ᱾ ᱛᱮᱦᱮᱧ ᱱᱩᱠᱩ ᱥᱟᱱᱟᱢ ᱠᱚ ᱞᱟᱹᱜᱤᱫ ᱱᱚᱣᱟ ᱵᱷᱤᱰᱤᱭᱳ ᱦᱚᱛᱮᱛᱮ ᱤᱧᱟᱹᱜ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱱᱮᱦᱚᱨᱚᱜ ᱨᱮᱭᱟᱜ ᱞᱟᱹᱠᱛᱤ ᱪᱮ ᱠᱟᱨᱚᱱ ᱫᱚ ᱱᱚᱣᱟ ᱜᱮ, ᱟᱫᱚᱜ ᱠᱟᱱ ᱥᱚᱢᱟᱡᱽ ᱨᱮᱱᱟᱝ ᱥᱤᱢᱟᱹ ᱫᱮᱵᱚᱱ ᱯᱟᱱᱛᱮ ᱯᱟᱸᱡᱟᱭ ᱢᱟ, ᱵᱷᱟᱸᱜᱟᱴᱚᱜ ᱠᱟᱱ ᱟᱪᱟᱨ ᱵᱮᱵᱷᱟᱨ ᱨᱮᱱᱟᱝ ᱩᱥᱩᱞ ᱟᱲᱮ ᱫᱮᱵᱚᱱ ᱟᱲᱮ ᱮᱥᱮᱫ ᱛᱤᱸᱜᱩ ᱨᱩᱣᱟᱹᱲ ᱢᱟ᱾ ᱥᱚᱢᱟᱡᱽ ᱨᱮᱱᱟᱝ ᱥᱤᱢᱟᱹ ᱪᱮ ᱟᱪᱟᱨ ᱵᱮᱵᱷᱟᱨ ᱨᱮᱱᱟᱝ ᱩᱥᱩᱞ ᱟᱲᱮ ᱫᱚ ᱱᱚᱣᱟ ᱜᱤᱧ ᱢᱮᱱᱟ, ᱵᱮᱥ ᱥᱮᱨᱮᱧ ᱰᱤᱡᱮ ᱛᱮ ᱰᱟᱢᱟᱰᱩᱞ ᱟᱠᱟᱫ ᱞᱮᱠᱟ, ᱱᱚᱣᱟ ᱟᱢ ᱠᱩᱥᱤ ᱤᱧ ᱠᱩᱥᱤ, ᱱᱤᱡᱮᱨ ᱢᱚᱱᱮᱨ ᱢᱚᱱ ᱠᱩᱥᱤ ᱡᱩᱜᱽ ᱨᱮ ᱵᱟᱝ ᱫᱚ ᱮᱸᱜᱟᱛ ᱟᱯᱟᱛ ᱠᱚᱣᱟᱜ ᱟᱹᱠᱤᱞ ᱩᱭᱦᱟᱹᱨ ᱠᱷᱟᱴᱚ ᱴᱮᱢᱮᱡ ᱛᱮ, ᱵᱟᱝ ᱫᱚ ᱯᱷᱮᱥᱚᱱ ᱢᱚᱰᱟᱨᱱ ᱨᱮ ᱞᱟᱡᱟᱣ ᱥᱚᱨᱚᱢ ᱞᱟᱜᱟᱢ ᱵᱟᱹᱱᱩᱜ ᱛᱮ᱾ ᱛᱤᱱᱟᱹᱜ ᱜᱟᱱ ᱪᱚᱝ ᱱᱟᱦᱟᱜ ᱱᱮᱛᱟᱨ ᱵᱟᱹᱦᱩ ᱠᱩᱲᱤ ᱦᱚᱧᱦᱟᱨ ᱥᱟᱢᱟᱝ ᱨᱮ ᱡᱷᱟᱹᱞᱤᱭᱟᱹ ᱢᱟᱨᱟᱜ ᱞᱮᱠᱟ ᱩᱵ ᱟᱲᱟᱜ ᱠᱟᱛᱮ ᱦᱚᱸᱠᱚ ᱧᱮᱞᱚᱜ ᱠᱟᱱᱟ᱾ ᱟᱵᱚ ᱥᱚᱢᱟᱡᱽ ᱨᱮᱢᱟ ᱢᱤᱫ ᱠᱩᱲᱤ ᱦᱚᱯᱚᱱ ᱵᱚᱠᱚ ᱡᱟᱶᱟᱭ ᱥᱟᱢᱟᱝ ᱨᱮ ᱪᱮ ᱢᱤᱫ ᱵᱟᱹᱦᱩ ᱠᱩᱲᱤ ᱵᱟᱦᱟ ᱦᱚᱧᱦᱟᱨ ᱥᱟᱢᱟᱝ ᱨᱮ ᱩᱵ ᱨᱚᱫᱚᱜ ᱱᱟᱹᱠᱤᱡᱚᱜ ᱵᱟᱭ ᱜᱟᱱᱚᱜᱼᱟ ᱢᱮᱱᱛᱮ ᱥᱟᱱᱟᱢ ᱦᱚᱲ ᱵᱚ ᱵᱟᱰᱟᱭᱟ᱾ ᱢᱮᱱᱠᱷᱟᱱ ᱚᱱᱟ ᱵᱟᱰᱟᱭ ᱟᱠᱟᱱ ᱠᱟᱛᱷᱟ ᱱᱤᱛᱚᱜ ᱦᱤᱲᱤᱧᱚᱜ ᱠᱟᱱᱟ ᱪᱤᱠᱟᱹᱛᱮ? ᱥᱩᱫ ᱨᱮ ᱵᱟᱭ ᱥᱟᱢᱲᱟᱜ ᱠᱟᱱᱟ᱾ ᱵᱤᱞᱤᱫ ᱵᱟᱞᱟᱝ ᱵᱟᱹᱛᱤ ᱥᱴᱮᱡᱽ ᱪᱮᱛᱟᱱ ᱨᱮ ᱵᱤᱫᱞᱟᱹ ᱧᱩᱨᱩᱜ ᱠᱟᱱᱟ ᱰᱟᱱᱰᱟ ᱪᱮᱛᱟᱱ ᱵᱚᱦᱚᱜ ᱩᱵ᱾ ᱪᱮᱫᱟᱜ? ᱪᱮᱫ ᱠᱷᱟᱹᱛᱤᱨ? ᱪᱮᱫ ᱴᱟᱠᱟ ᱠᱷᱟᱹᱛᱤᱨ? ᱴᱟᱠᱟ ᱯᱩᱭᱥᱟᱹ ᱠᱷᱟᱹᱛᱤᱨ? ᱮᱱᱠᱷᱟᱱ ᱪᱮᱫ ᱴᱟᱠᱟᱛᱮ ᱥᱚᱢᱟᱡᱽ ᱵᱚ ᱟᱹᱠᱷᱨᱤᱧᱟ? ᱮᱱᱠᱷᱟᱱ ᱪᱮᱫ ᱴᱟᱠᱟᱛᱮ ᱢᱟᱹᱱ ᱥᱚᱱᱢᱟᱱ ᱵᱚ ᱟᱹᱠᱷᱨᱤᱧᱟ? ᱪᱮᱫ ᱴᱟᱠᱟᱛᱮ ᱤᱡᱽᱡᱚᱛ ᱢᱚᱦᱚᱛ ᱵᱚ ᱟᱹᱠᱷᱨᱤᱧᱟ? ᱵᱟᱝ, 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 ᱥᱩᱥᱟᱹᱨᱤᱭᱟᱹ ᱠᱚ, ᱵᱟᱝᱟ, ᱞᱟᱹᱣᱲᱤᱭᱟᱹ ᱠᱚ, ᱵᱟᱵᱚ ᱟᱹᱠᱷᱨᱤᱧᱚᱜᱼᱟ᱾ ᱫᱷᱚᱨᱚᱢ ᱫᱚᱨᱚᱫᱤᱭᱟᱹ ᱠᱚ, ᱨᱟᱹᱥᱠᱟᱹ ᱨᱚᱢᱚᱡᱽ ᱟᱠᱷᱲᱟ ᱨᱮ ᱵᱟᱵᱚ ᱟᱸᱜᱮᱱᱚᱜᱼᱟ᱾ ᱢᱟᱹᱡᱷᱤ ᱵᱟᱵᱟ ᱠᱚ, ᱜᱩᱨᱩ ᱜᱚᱢᱠᱮ ᱢᱮᱱ ᱚᱴᱚ ᱟᱠᱟᱫ ᱠᱟᱛᱷᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱟᱢᱟᱜ ᱥᱟᱶᱛᱟ ᱞᱟᱹᱜᱤᱫ, ᱟᱢᱟᱜ ᱥᱚᱢᱟᱡᱽ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢᱜᱮ ᱧᱮᱞ ᱢᱮ᱾ ᱦᱳᱭ, ᱦᱳᱭ, ᱟᱢᱜᱮ ᱧᱮᱞ ᱢᱮ᱾ ᱱᱤᱛ ᱡᱩᱫᱤ ᱥᱚᱢᱟᱡᱽ ᱨᱮᱱᱟᱜ ᱥᱤᱢᱟᱹ ᱵᱟᱵᱚ ᱯᱟᱱᱛᱮ ᱯᱟᱸᱡᱟᱭᱟ, ᱛᱚᱵᱮ ᱦᱤᱡᱩᱜ ᱠᱟᱱ ᱫᱤᱱ ᱨᱮ ᱥᱟᱶᱛᱟ ᱢᱟᱲᱟ ᱵᱩᱥᱩᱵ ᱞᱮᱠᱟ, ᱢᱟᱲᱟ ᱠᱩᱥᱴᱟᱹ ᱞᱮᱠᱟ ᱞᱟᱯᱟ ᱞᱩᱸᱰᱟᱹ ᱩᱛᱟᱹᱨᱚᱜᱼᱟ᱾ ᱚᱱᱟᱛᱮ ᱥᱟᱱᱟᱢ ᱥᱚᱢᱟᱡᱽ ᱥᱩᱥᱟᱹᱨᱤᱭᱟᱹ, ᱥᱟᱶᱛᱟ ᱞᱟᱹᱣᱲᱤᱭᱟᱹ, ᱫᱷᱚᱨᱚᱢ ᱫᱚᱨᱚᱫᱤᱭᱟᱹ ᱥᱟᱶᱛᱮ ᱜᱚᱴᱟ ᱫᱤᱥᱚᱢ ᱨᱮᱱᱟᱝ ᱟᱹᱛᱩ ᱴᱚᱞᱟ ᱯᱤᱪᱷᱤ ᱢᱟᱹᱡᱷᱤ ᱵᱟᱵᱟ ᱠᱚᱴᱷᱮᱱ ᱡᱚᱦᱟᱨ ᱥᱟᱶᱛᱮ ᱱᱮᱦᱚᱨ, ᱱᱚᱣᱟ ᱟᱹᱨᱤᱪᱟᱹᱞᱤ ᱫᱮᱵᱚᱱ ᱵᱟᱧᱪᱟᱣ ᱫᱚᱦᱚᱭ ᱢᱟ᱾ ᱦᱟᱯᱲᱟᱢ ᱠᱚᱣᱟᱜ ᱠᱚᱢᱚᱜ ᱠᱟᱱ ᱠᱩᱫᱩᱢ ᱠᱟᱹᱦᱱᱤ ᱫᱮᱵᱚᱱ ᱥᱟᱧᱪᱟᱣ ᱫᱚᱦᱚᱭ ᱢᱟ᱾ ᱜᱩᱨᱩ ᱜᱚᱢᱠᱮ ᱛᱟᱹᱠᱤᱱᱟᱜ ᱚᱢᱚᱱ ᱯᱚᱦᱟ ᱠᱮᱴᱮᱡ ᱫᱟᱨᱮ ᱮᱴᱮᱫ ᱵᱷᱤᱛᱤᱨ ᱨᱮᱵᱚ ᱨᱚᱦᱚᱭ ᱢᱟ᱾ ᱡᱮ ᱡᱟᱦᱟᱨ ᱟᱠᱷᱲᱟ ᱨᱮ ᱟᱪᱟᱨ ᱢᱤᱫ ᱵᱤᱪᱟᱹᱨ ᱢᱤᱫ ᱞᱟᱹᱜᱤᱫ ᱫᱩᱯᱲᱩᱵ ᱵᱚ ᱫᱚᱦᱚᱭ ᱢᱟ᱾ ᱟᱵᱚ ᱥᱚᱢᱟᱡᱽ ᱨᱮᱱᱟᱝ ᱞᱟᱭᱼᱞᱟᱠᱪᱟᱨ ᱞᱟᱹᱭ ᱪᱮᱫ ᱟᱠᱚ ᱢᱟ, ᱡᱮᱢᱚᱱ ᱥᱚᱢᱟᱡᱽ ᱨᱮᱱᱟᱝ ᱥᱤᱢᱟᱹ ᱟᱞᱚ ᱟᱫᱚᱜ ᱢᱟ, ᱟᱪᱟᱨ ᱵᱮᱵᱷᱟᱨ ᱨᱮᱱᱟᱝ ᱩᱥᱩᱞ ᱟᱲᱮ ᱟᱞᱚ ᱫᱷᱟᱥᱟᱣ, ᱟᱞᱚ ᱵᱷᱟᱸᱜᱟᱴ ᱞᱟᱹᱸᱫᱩᱲᱚᱜ ᱢᱟ᱾ ᱡᱮᱢᱚᱱ ᱚᱠᱛᱚ ᱢᱮᱱᱟᱜ ᱨᱮᱜᱮ ᱪᱤᱨᱜᱟᱹᱞᱚᱜ ᱢᱟ᱾ ᱦᱳᱭ, ᱦᱳᱭ, ᱚᱠᱛᱚ ᱢᱮᱱᱟᱜ ᱨᱮᱜᱮ ᱪᱤᱨᱜᱟᱹᱞᱚᱜ ᱢᱟ᱾ ᱱᱚᱣᱟ ᱥᱟᱶᱛᱟ, ᱱᱚᱣᱟ ᱥᱚᱢᱟᱡᱽ, ᱱᱚᱣᱟ ᱡᱟᱹᱛᱤ, ᱱᱚᱣᱟ ᱫᱷᱚᱨᱚᱢ ᱤᱧ ᱞᱟᱹᱜᱤᱫ ᱮᱠᱞᱟ ᱦᱚᱸ ᱵᱟᱝᱟ, ᱟᱵᱚ ᱥᱟᱱᱟᱢ ᱞᱟᱹᱜᱤᱫ ᱜᱮ᱾ ᱛᱮᱦᱮᱧ ᱥᱟᱱᱟᱢᱟᱜ ᱞᱟᱹᱜᱤᱫ ᱥᱮ ᱥᱟᱱᱟᱢ ᱠᱚ ᱞᱟᱹᱜᱤᱫ, ᱡᱚᱛᱚ ᱦᱚᱲᱟᱜ ᱞᱟᱹᱜᱤᱫ ᱨᱮ ᱡᱚᱛᱚ ᱦᱚᱲ ᱜᱮ ᱜᱟᱹᱦᱤᱨ ᱢᱚᱱᱮ ᱫᱚ ᱩᱭᱦᱟᱹᱨ ᱫᱚᱨᱠᱟᱨ ᱠᱟᱱᱟ᱾ ᱟᱨ ᱡᱩᱫᱤ ᱠᱷᱟᱴᱚ ᱩᱭᱦᱟᱹᱨ ᱛᱮᱵᱚ ᱛᱟᱦᱮᱱᱟ, ᱥᱚᱢᱟᱡᱽ, ᱥᱟᱶᱛᱟ, ᱡᱟᱹᱛᱤ, ᱫᱷᱚᱨᱚᱢ ᱡᱚᱛᱚ ᱜᱮ ᱠᱩᱥᱴᱟᱹ ᱢᱟᱲᱟ ᱠᱮᱫ ᱞᱮᱠᱟ ᱞᱟᱯᱟ ᱞᱩᱸᱰᱟᱹ ᱩᱛᱟᱹᱨᱚᱜᱼᱟ᱾ ᱦᱚᱸ, ᱞᱟᱯᱟ ᱞᱩᱸᱰᱟᱹ ᱩᱛᱟᱹᱨᱚᱜᱼᱟ᱾ ᱚᱱᱟᱛᱮ ᱥᱟᱱᱟᱢ ᱵᱚᱭᱦᱟ ᱢᱤᱥᱤ ᱠᱚ ᱥᱟᱶ ᱥᱟᱶᱛᱮ ᱥᱚᱢᱟᱡᱽ ᱥᱩᱥᱟᱹᱨᱤᱭᱟᱹ, ᱥᱟᱶᱛᱟ ᱞᱟᱹᱣᱲᱤᱭᱟᱹ, ᱫᱷᱚᱨᱚᱢ ᱫᱚᱨᱚᱫᱤᱭᱟᱹ ᱟᱨ ᱜᱚᱴᱟ ᱫᱤᱥᱚᱢ ᱨᱮᱱ ᱟᱹᱛᱩ ᱴᱚᱞᱟ ᱯᱤᱪᱷᱤ ᱢᱮᱱᱟᱜ ᱟᱠᱟᱫ ᱠᱚ ᱢᱟᱹᱡᱷᱤ ᱵᱟᱵᱟ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱡᱮ ᱟᱵᱚ ᱥᱚᱢᱟᱡᱽ, ᱟᱵᱚ ᱥᱟᱶᱛᱟ, ᱟᱵᱚ ᱡᱟᱹᱛᱤ, ᱟᱵᱚ ᱫᱷᱚᱨᱚᱢ, ᱟᱵᱚᱣᱟᱜ ᱡᱚᱛᱚ ᱦᱚᱲᱟᱜ ᱞᱟᱹᱜᱤᱫ ᱡᱚᱛᱚ ᱜᱮ ᱢᱤᱫ ᱢᱚᱱᱮ ᱠᱟᱛᱮ ᱩᱭᱦᱟᱹᱨ ᱢᱟ ᱟᱨ ᱱᱟᱯᱟᱭᱟᱜ ᱜᱮ ᱥᱟᱞᱟ ᱵᱟᱪᱷᱟᱣ ᱠᱟᱛᱮ ᱡᱚᱛᱚ ᱫᱤᱱ ᱞᱟᱹᱜᱤᱫ ᱵᱟᱧᱪᱟᱣ ᱫᱚᱦᱚᱭ ᱢᱟ᱾ ᱛᱮᱦᱮᱧ ᱱᱚᱣᱟ ᱱᱮᱦᱚᱨ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ᱾ ᱛᱚᱵᱮ ᱢᱩᱪᱟᱹᱫ ᱨᱮ ᱥᱟᱱᱟᱢ ᱵᱚᱭᱦᱟ ᱢᱤᱥᱤ ᱠᱚ ᱥᱟᱶ ᱥᱟᱶᱛᱟ ᱞᱟᱹᱣᱲᱤᱭᱟᱹ, ᱥᱚᱢᱟᱡᱽ ᱥᱩᱥᱟᱹᱨᱤᱭᱟᱹ, ᱫᱷᱚᱨᱚᱢ ᱫᱚᱨᱚᱫᱤᱭᱟᱹ ᱟᱨ ᱜᱚᱴᱟ ᱫᱤᱥᱚᱢ ᱨᱤᱱ ᱟᱹᱛᱩ ᱴᱚᱞᱟ ᱯᱤᱪᱷᱤ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱢᱮᱱᱟᱜ ᱟᱠᱟᱫ ᱠᱚᱣᱟ᱾ ᱛᱚᱵᱮ ᱛᱮᱦᱮᱧ ᱱᱚᱣᱟ ᱵᱷᱤᱰᱤᱭᱳ ᱫᱚ ᱱᱮᱰᱮ ᱜᱤᱧ ᱢᱩᱪᱟᱹᱫ ᱠᱮᱜᱼᱟ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱟᱯᱮ ᱥᱟᱢᱟᱝ ᱛᱤᱧ ᱥᱮᱴᱮᱨᱚᱜᱼᱟ᱾ ᱛᱚᱵᱮ ᱱᱚᱣᱟ ᱨᱮ ᱵᱟᱹᱲᱤᱡ ᱟᱨ ᱵᱩᱜᱤ ᱥᱟᱞᱟ ᱵᱟᱪᱷᱟᱣ ᱠᱟᱛᱮ ᱟᱯᱮ ᱜᱮ ᱠᱚᱢᱮᱱᱴ ᱟᱫᱷᱟᱨ ᱛᱮ ᱨᱟᱭ ᱮᱢᱚᱜ ᱯᱮ ᱡᱮ ᱚᱠᱟ ᱫᱚ ᱱᱟᱯᱟᱭᱟ ᱢᱮᱱᱛᱮ, ᱚᱠᱟ ᱫᱚ ᱵᱟᱹᱲᱤᱡᱼᱟ ᱢᱮᱱᱛᱮ᱾ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱫᱚᱦᱲᱟ ᱛᱮ ᱡᱚᱦᱟᱨ᱾